ᱜᱚᱢᱠᱮ, ᱥᱟᱱᱟᱢ ᱠᱚᱜᱮ ᱡᱚᱦᱟᱨ᱾ ᱱᱚᱜᱼᱚᱭ ᱛᱮᱦᱮᱧ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱱᱚᱰᱮ ᱮᱥᱰᱤᱳ ᱴᱷᱮᱱ ᱯᱮ ᱥᱮᱴᱮᱨ ᱟᱠᱟᱱ, ᱢᱟᱹᱡᱷᱤ ᱵᱷᱟᱛᱟ ᱥᱮ ᱥᱤᱞᱯᱤ ᱵᱷᱟᱛᱟ ᱠᱚ ᱤᱫᱤ ᱠᱟᱛᱮ, ᱟᱫᱚ ᱱᱚᱣᱟ ᱠᱚ ᱤᱫᱤ ᱠᱟᱛᱮ ᱪᱮᱫ ᱜᱟᱯᱟᱞᱢᱟᱨᱟᱣ ᱦᱩᱭᱱᱟ, ᱪᱮᱫ ᱠᱚ ᱜᱚᱴᱟᱣᱟᱫ ᱯᱮᱭᱟ, ᱚᱱᱟ ᱱᱟᱥᱮᱱᱟᱜ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ 14 ᱥᱟᱞ ᱠᱷᱚᱱᱟᱜ ᱤᱢᱟᱢ ᱵᱷᱟᱛᱟᱭ ᱮᱢ ᱟᱹᱜᱩ ᱟᱠᱚ ᱠᱟᱱᱟ᱾ ᱚᱱᱠᱟ ᱞᱮᱠᱟᱛᱮ ᱯᱩᱨᱳᱦᱤᱛ ᱵᱷᱟᱛᱟ ᱦᱚᱸ ᱱᱤᱛᱚᱝ ᱮ ᱪᱟᱹᱞᱩ ᱟᱠᱟᱫᱼᱟ᱾ ᱟᱨ ᱪᱟᱞᱟᱣᱮᱱ 2020 ᱥᱟᱞ ᱨᱮᱱᱟᱜ ᱥᱮᱯᱴᱮᱢᱵᱚᱨ ᱨᱮ ᱢᱤᱫᱴᱟᱝ ᱚᱰᱟᱨ ᱥᱮ ᱥᱟᱨᱠᱩᱞᱟᱨ ᱮ ᱡᱟᱹᱨᱤ ᱟᱠᱟᱫᱼᱟ ᱡᱮ ᱡᱟᱦᱟᱸ ᱛᱤᱱᱟᱹᱜ ᱜᱮ ᱯᱚᱪᱷᱤᱢ ᱵᱟᱝᱞᱟ ᱨᱮ ᱯᱚᱨ ᱯᱨᱤᱥᱴ ᱮᱱᱰ ᱯᱚᱨ ᱯᱩᱨᱳᱦᱤᱛ ᱢᱮᱱᱟᱜ ᱠᱚᱣᱟ, ᱢᱮᱱᱮᱫ ᱟᱵᱚ ᱱᱟᱭᱠᱮ ᱠᱚ, ᱟᱫᱚ ᱩᱱᱠᱩ ᱠᱚᱦᱚᱸ ᱵᱷᱟᱛᱟᱭ ᱮᱢᱟ ᱠᱚ ᱠᱟᱱᱟ᱾ ᱟᱫᱚ ᱚᱱᱟ ᱞᱮᱠᱟ ᱛᱮᱜᱮ ᱛᱮᱦᱮᱧ Sub Divisional Information and Cultural Officer ᱴᱷᱮᱱ ᱦᱮᱡ ᱦᱩᱭ ᱠᱟᱛᱷᱟᱱ, ᱟᱵᱚ ᱱᱚᱣᱟ ᱥᱟᱵ ᱰᱤᱵᱷᱤᱡᱚᱱ ᱛᱟᱹᱨᱤ ᱨᱮ ᱡᱟᱦᱟᱸ ᱛᱤᱱᱟᱹᱜ ᱜᱮ ᱱᱟᱭᱠᱮ ᱵᱟᱵᱟ ᱠᱚ ᱢᱮᱱᱟᱜ ᱠᱚ ᱥᱮ ᱪᱮᱫ ᱡᱟᱦᱮᱨ ᱛᱷᱟᱱ ᱨᱮᱠᱚ ᱵᱚᱸᱜᱟ ᱵᱩᱨᱩᱭᱮᱫ ᱛᱟᱵᱚᱱ, ᱩᱱᱠᱩ ᱱᱟᱭᱠᱮ ᱵᱟᱵᱟ ᱠᱚᱦᱚᱸ ᱡᱟᱦᱟᱸ ᱞᱮᱠᱟ ᱥᱚᱨᱠᱟᱨ ᱯᱟᱦᱴᱟ ᱠᱷᱚᱱ 1000 ᱴᱟᱠᱟ ᱠᱟᱛᱮ ᱪᱟᱸᱫᱳ ᱨᱮ ᱮᱞᱟᱣᱩᱱᱥ ᱮ ᱮᱢᱟ ᱠᱚ ᱠᱟᱱᱟ ᱥᱮ ᱱᱟᱭᱠᱮ ᱵᱷᱟᱛᱟᱭ ᱮᱢᱟ ᱠᱚ ᱠᱟᱱᱟ, ᱯᱨᱤᱥᱴ ᱵᱷᱟᱛᱟᱭ ᱮᱢᱟ ᱠᱚ ᱠᱟᱱᱟ, ᱚᱱᱠᱟᱜᱮ ᱟᱵᱚᱨᱮᱱ ᱦᱚᱸ ᱱᱟᱭᱠᱮ ᱵᱷᱟᱛᱟ ᱠᱚ ᱧᱟᱢ ᱥᱮ ᱢᱟᱹᱡᱷᱤ ᱵᱷᱟᱛᱟ ᱠᱚ ᱧᱟᱢ, ᱚᱱᱟ ᱠᱷᱟᱹᱛᱤᱨ ᱛᱮᱜᱮ ᱛᱮᱦᱮᱧ ᱱᱚᱰᱮ ᱦᱮᱡ ᱦᱩᱭ ᱞᱮᱱᱟ᱾ ᱟᱨ ᱚᱱᱟ ᱥᱟᱶ ᱥᱟᱶᱛᱮ ᱛᱮᱦᱮᱧ ᱟᱨ ᱱᱚᱣᱟ ᱞᱟᱦᱟ ᱨᱮᱦᱚᱸ ᱞᱟᱹᱭ ᱦᱩᱭ ᱟᱠᱟᱱ ᱜᱮᱭᱟ ᱡᱮ ᱟᱵᱚ ᱵᱚᱱ ᱵᱟᱲᱟᱭᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱜ ᱠᱟᱹᱢᱤ ᱦᱚᱨᱟ ᱨᱮᱫᱚ ᱵᱟᱹᱱᱩᱜ ᱟᱱᱟ ᱡᱮ ᱴᱟᱢᱟᱠ, ᱛᱩᱢᱫᱟᱜ, ᱡᱷᱟᱸᱭ, ᱠᱚᱨᱛᱟᱞ ᱥᱮ ᱱᱚᱝᱠᱟᱱᱟᱜ ᱮᱱᱮᱡ ᱥᱟᱯᱟᱵ ᱠᱚ ᱥᱮ ᱠᱟᱞᱪᱟᱨᱟᱞ ᱥᱟᱯᱟᱵ ᱠᱚ ᱟᱵᱚ ᱯᱟᱦᱴᱟ ᱠᱷᱚᱱ ᱫᱟᱹᱵᱤ ᱫᱟᱣᱟ ᱠᱚ ᱫᱚᱦᱚ ᱠᱟᱛᱮ ᱟᱵᱚ ᱚᱱᱟ ᱵᱚᱱ ᱟᱹᱫᱟᱹᱭ ᱛᱩᱫᱟ᱾ ᱛᱚ ᱚᱱᱟ ᱫᱚ ᱟᱵᱚᱣᱟᱜ ᱫᱟᱹᱵᱤ ᱵᱷᱤᱛᱨᱤ ᱨᱮ ᱵᱟᱹᱱᱩᱜ ᱟᱱ ᱨᱮᱦᱚᱸ, ᱢᱮᱱᱠᱷᱟᱱ ᱟᱵᱚ ᱯᱟᱨᱤᱯᱟᱨᱥᱤᱠ ᱧᱮᱞ ᱵᱟᱲᱟ ᱠᱟᱛᱮ ᱥᱮ ᱫᱤᱥᱚᱢ ᱫᱩᱱᱤᱭᱟᱹ ᱜᱚᱴᱟ ᱜᱷᱟᱱᱴᱟ ᱵᱟᱲᱟ ᱠᱟᱛᱮ, ᱵᱟᱰᱟᱭ ᱠᱟᱛᱮ ᱱᱤᱛᱚᱝ ᱱᱚᱣᱟ ᱜᱮ ᱜᱚᱴᱟ ᱦᱩᱭ ᱟᱠᱟᱱᱟ ᱡᱮ ᱠᱟᱛᱷᱟᱱ ᱟᱵᱚᱨᱤᱱ ᱦᱚᱲ ᱥᱮ ᱟᱵᱚ ᱜᱟᱛᱟᱠ ᱨᱤᱱ ᱦᱚᱲ ᱪᱮᱫᱟᱜ ᱠᱚ ᱰᱤᱯᱨᱟᱭᱤᱵᱚᱜᱼᱟ, ᱪᱮᱫᱟᱜ ᱴᱟᱢᱟᱠ ᱛᱩᱢᱫᱟᱜ ᱡᱷᱟᱭ ᱠᱚᱨᱛᱟᱞ ᱨᱮᱜᱽᱲᱟ ᱵᱟᱠᱚ ᱧᱟᱢᱟ? ᱟᱫᱚ ᱚᱱᱮ ᱚᱱᱟ ᱞᱮᱠᱟᱛᱮ ᱴᱟᱢᱟᱠ ᱛᱩᱢᱫᱟᱜ ᱡᱷᱟᱭ ᱠᱚᱨᱛᱟᱞ ᱨᱮᱜᱽᱲᱟ ᱠᱟᱛᱷᱟ ᱦᱚᱸ ᱞᱟᱹᱭ ᱦᱩᱭᱮᱱᱟ᱾ ᱟᱨ ᱚᱱᱟ ᱥᱟᱶ ᱥᱟᱶᱛᱮ ᱥᱤᱞᱯᱤ ᱵᱷᱟᱛᱟ, ᱱᱩᱭ ᱯᱚᱱᱚᱛ ᱥᱚᱨᱠᱟᱨ ᱱᱤᱛᱚᱝ ᱡᱟᱦᱟᱸ ᱢᱮᱱᱟᱭᱟ, ᱩᱱᱤ ᱦᱮᱡ ᱠᱟᱛᱮ ᱯᱩᱭᱞᱩ ᱥᱤᱞᱯᱤ ᱵᱷᱟᱛᱟᱭ ᱪᱟᱹᱞᱩ ᱟᱠᱟᱫᱼᱟ᱾ ᱟᱫᱚ ᱟᱹᱰᱤ ᱞᱟᱠᱷ ᱞᱟᱠᱷ ᱠᱳᱴᱤ ᱠᱳᱴᱤ ᱦᱚᱲ ᱠᱚ ᱧᱟᱢᱮᱜᱼᱟ᱾ ᱟᱫᱚ ᱟᱵᱚ ᱱᱚᱣᱟ ᱥᱟᱵ ᱰᱤᱵᱷᱤᱡᱚᱱ ᱟᱱᱰᱟᱨ ᱨᱮ ᱡᱮᱱᱩᱭᱤᱱ ᱟᱨᱴᱤᱥᱴ ᱠᱟᱱᱟ ᱠᱚ, ᱡᱟᱦᱟᱸᱭ ᱠᱚ ᱡᱮᱱᱩᱭᱤᱱ ᱟᱨᱴᱤᱥᱴ, ᱡᱟᱦᱟᱸᱭ ᱠᱚ ᱵᱷᱟᱹᱜᱤ ᱞᱮᱠᱟ ᱵᱚᱱ ᱵᱟᱲᱟᱭᱟ ᱱᱩᱭ ᱫᱚ ᱢᱤᱫᱴᱟᱝ ᱠᱚᱞᱟᱠᱟᱨ ᱠᱟᱱᱟ, ᱥᱤᱞᱯᱤ ᱠᱟᱱᱟᱭ, ᱛᱮᱦᱮᱧ ᱩᱱᱠᱩ ᱠᱚᱦᱚᱸ ᱥᱤᱞᱯᱤ ᱵᱷᱟᱛᱟ ᱵᱟᱝ ᱠᱚ ᱧᱟᱢᱮᱜᱼᱟ᱾ ᱟᱫᱚ ᱡᱟᱛᱮ ᱩᱱᱠᱩ ᱠᱚᱦᱚᱸ ᱠᱚ ᱧᱟᱢ, ᱥᱮ ᱪᱮ ᱟᱵᱚ ᱜᱟᱛᱟᱠ ᱨᱮᱱ ᱨᱮᱸᱜᱮᱡ ᱚᱨᱮᱡ ᱥᱤᱞᱯᱤ ᱠᱚᱦᱚᱸ ᱱᱚᱣᱟ ᱮᱞᱟᱣᱩᱱᱥ ᱠᱚ ᱧᱟᱢ, ᱱᱚᱣᱟ ᱠᱚ ᱠᱷᱟᱹᱛᱤᱨ ᱛᱮᱜᱮ ᱦᱮᱡ ᱦᱩᱭ ᱞᱮᱱᱟ᱾ ᱟᱫᱚ ᱛᱮᱦᱮᱧ ᱱᱚᱰᱮᱱᱤᱡ SDIC officer ᱥᱟᱞᱟᱜ ᱧᱟᱯᱟᱢ ᱠᱟᱛᱮ ᱱᱚᱣᱟ ᱠᱚ ᱤᱫᱤ ᱠᱟᱛᱮ ᱚᱲᱮ ᱚᱨᱯᱟᱛ ᱜᱟᱞᱢᱟᱨᱟᱣ ᱦᱩᱭᱮᱱᱟ᱾ ᱟᱫᱚ ᱟᱡ ᱮ ᱞᱟᱹᱭ ᱠᱮᱜᱼᱟ ᱡᱮ ᱠᱟᱛᱷᱟ ᱨᱮᱱᱟᱜ ᱯᱷᱚᱨᱢ ᱯᱷᱤᱞᱟᱯ ᱠᱟᱛᱮ ᱚᱱᱟ ᱢᱟ ᱱᱚᱰᱮ ᱰᱟᱭᱨᱮᱠᱴ ᱵᱟᱝ ᱡᱚᱢᱟᱜᱼᱟ, ᱚᱱᱟ ᱫᱚ ᱨᱮᱥᱯᱮᱠᱴᱤᱵᱷ BDO office, ᱵᱟᱝᱠᱷᱟᱱ SDO office, ᱵᱟᱝᱠᱷᱟᱱ ᱢᱤউᱱᱥᱤᱯᱟᱞᱤᱴᱤ ᱮᱞᱟᱠᱟ ᱠᱷᱟᱱ ᱢᱤউᱱᱥᱤᱯᱟᱞᱤᱴᱤ ᱪᱮᱭᱟᱨᱢᱮᱱ ᱴᱷᱮᱱ ᱦᱚᱸᱯᱮ ᱡᱚᱢᱟ ᱫᱟᱲᱮᱭᱟᱜᱼᱟ᱾ ᱟᱫᱚ ᱚᱱᱟ ᱠᱚ ᱠᱷᱚᱡᱽ ᱛᱚᱞᱟᱥ ᱥᱮ ᱰᱤᱴᱮᱞᱥ ᱵᱟᱰᱟᱭ ᱵᱟᱯᱟᱰᱟᱭ ᱠᱷᱟᱹᱛᱤᱨ ᱛᱮᱜᱮ ᱦᱮᱡ ᱦᱩᱭ ᱞᱮᱱᱟ ᱟᱨᱠᱤ᱾ ᱟᱪᱪᱷᱟ ᱜᱚᱢᱠᱮ, ᱟᱫᱚ ᱡᱩᱫᱤ ᱱᱚᱣᱟ ᱡᱟᱦᱟᱸ ᱠᱚᱵᱤᱱ ᱞᱟᱹᱭ ᱠᱮᱫ ᱤᱥᱩ ᱤᱫᱤ ᱠᱟᱛᱮ, ᱛᱚ ᱱᱚᱣᱟ ᱡᱩᱫᱤ ᱵᱟᱝ ᱠᱚ ᱧᱟᱢ ᱠᱷᱟᱱ, ᱛᱟᱦᱚᱞᱮ ᱟᱯᱮ ᱱᱤᱭᱟᱹ ᱯᱚᱨᱮ ᱪᱮᱫ ᱯᱮ ᱪᱤᱠᱟᱹᱭᱟ ᱜᱚᱢᱠᱮ? ᱦᱳᱭ, ᱟᱫᱚ ᱟᱞᱮ ᱞᱮ ᱢᱚᱱᱮᱭᱮᱫᱼᱟ ᱡᱮ ᱧᱟᱢ ᱜᱮᱭᱟ ᱠᱚ᱾ ᱟᱫᱚ ᱡᱩᱫᱤ ᱵᱟᱠᱚ ᱧᱟᱢᱟ, ᱮᱱᱠᱷᱟᱱ ᱤᱢᱤᱰᱤᱭᱮᱴ SDO ᱥᱟᱦᱮᱵᱽ ᱥᱟᱞᱟᱜ ᱫᱩᱲᱩᱵ ᱠᱟᱛᱮ ᱩᱱᱤ ᱪᱮᱫ ᱮ ᱞᱟᱹᱞᱟᱹᱭ ᱠᱟᱱᱟ, ᱟᱨ ᱵᱟᱠᱷᱟᱱ ᱫᱚ ᱰᱤᱥᱴᱨᱤᱠᱴ ᱞᱮᱵᱷᱮᱞ ᱨᱮ DM ᱢᱮᱱᱟᱭᱟ ᱟᱨ District Information and Cultural Officer ᱢᱮᱱᱟᱭᱟ, ᱩᱱᱤ ᱥᱟᱞᱟᱜ ᱫᱩᱲᱩᱵ ᱠᱟᱛᱮ ᱱᱚᱣᱟ ᱨᱮᱱᱟᱜ ᱢᱤᱫᱴᱟᱝ ᱡᱟᱭᱜᱟ ᱛᱮ ᱦᱤᱡᱩᱜ ᱦᱩᱭᱩᱜᱼᱟ᱾ ᱟᱨ ᱡᱟᱛᱮ ᱟᱵᱚ ᱱᱚᱣᱟ ᱡᱟᱦᱟᱸ ᱰᱤᱢᱟᱱᱰ ᱠᱚᱞᱤᱧ ᱞᱟᱹᱭ ᱠᱮᱫ, ᱥᱮ ᱡᱟᱦᱟᱸ ᱠᱷᱟᱹᱛᱤᱨ ᱛᱮ ᱛᱮᱦᱮᱧ ᱵᱚᱱ ᱦᱮᱡ ᱞᱮᱱ, ᱱᱚᱣᱟ ᱠᱚ ᱧᱟᱢ ᱨᱮᱱᱟᱜ ᱵᱚᱱ ᱵᱮᱵᱚᱥᱛᱷᱟᱭᱟ᱾ ᱜᱚᱢᱠᱮ, ᱥᱟᱱᱟᱢ ᱞᱮᱠᱟᱱᱟᱜ ᱠᱟᱹᱢᱤ ᱯᱮ ᱪᱷᱩᱴᱟᱹᱣ ᱠᱟᱱᱟ, ᱱᱚᱣᱟ ᱜᱮ ᱟᱹᱰᱤ ᱥᱟᱨᱦᱟᱣ᱾